ᱵᱚᱭᱦᱟ ᱠᱚ, ᱱᱩᱭ ᱜᱮᱭ ᱦᱩᱭᱩᱜᱚᱜ ᱠᱟᱱᱟ ᱨᱟᱠᱮᱥ ᱢᱤᱭᱟ ᱟᱨ ᱱᱩᱭ ᱜᱮᱭ ᱦᱩᱭᱩᱜᱚᱜ ᱠᱟᱱᱟ ᱪᱚᱯᱯᱚ ᱫᱟᱥ᱾ ᱚᱠᱚᱭ ᱫᱚ ᱨᱟᱠᱮᱥ ᱢᱤᱭᱟ ᱟᱨ ᱚᱠᱚᱭ ᱫᱚ ᱪᱟᱯᱚ ᱫᱟᱥ, ᱱᱚᱣᱟ ᱢᱮᱱᱛᱮᱭ ᱵᱷᱟᱭᱨᱟᱞᱚᱜ ᱠᱟᱱᱟ᱾ ᱢᱮᱱᱠᱷᱟᱱ ᱢᱩᱫᱽᱫᱟᱹ ᱠᱟᱛᱷᱟ ᱫᱚ ᱱᱚᱣᱟ ᱠᱟᱱᱟ ᱡᱮ ᱱᱩᱭ ᱫᱚᱭ ᱫᱤᱠᱩ ᱠᱟᱱᱟ᱾ ᱟᱨ ᱟᱥᱚᱞ ᱧᱩᱛᱩᱢ ᱛᱟᱭ ᱫᱚ ᱴᱚᱯᱯᱚ ᱫᱟᱥ ᱜᱮᱠᱚ ᱞᱟᱹᱭᱮᱫ ᱠᱟᱱᱟ᱾ ᱟᱨ ᱱᱩᱭ ᱫᱚᱭ ᱞᱚᱵᱚ ᱦᱟᱸᱥᱫᱟ ᱠᱟᱱᱟ ᱟᱨ ᱱᱩᱭ ᱫᱚᱭ ᱥᱚᱞᱚᱢᱤ ᱢᱩᱨᱢᱩ ᱠᱟᱱᱟ, ᱨᱟᱭᱰᱟᱨ ᱠᱩᱲᱤ᱾ ᱛᱤᱦᱤᱧ ᱱᱩᱭ ᱨᱟᱭᱰᱟᱨ ᱠᱩᱲᱤ ᱥᱩᱭᱥᱟᱭᱤᱰ ᱠᱟᱛᱮ ᱜᱚᱡ ᱟᱠᱟᱱᱟ ᱱᱩᱭ ᱴᱚᱯᱯᱚ ᱫᱟᱥ ᱥᱮ ᱱᱩᱭ ᱨᱟᱠᱮᱥ ᱢᱤᱭᱟ, ᱱᱩᱭ ᱠᱷᱟᱹᱛᱤᱨ ᱛᱮ᱾ ᱟᱨ ᱞᱚᱵᱚ ᱦᱟᱸᱥᱫᱟ ᱪᱮᱛᱟᱱ ᱨᱮ ᱡᱚᱛᱚ ᱦᱚᱲ ᱜᱮ ᱛᱤᱦᱤᱧ ᱠᱟᱛᱷᱟ ᱠᱚ ᱨᱚᱲᱮᱫ ᱠᱟᱱᱟ, ᱵᱷᱤᱰᱤᱭᱳ ᱠᱚ ᱵᱮᱱᱟᱣᱮᱫ ᱠᱟᱱᱟ᱾ ᱟᱨ ᱞᱚᱵᱚ ᱦᱟᱸᱥᱫᱟ ᱜᱮ ᱟᱥᱟᱢᱤ ᱠᱟᱱᱟᱭ, ᱱᱚᱣᱟ ᱢᱮᱱᱛᱮ ᱠᱚ ᱠᱩᱨᱩᱢᱩᱴᱩᱭᱮᱫ ᱠᱟᱱᱟ᱾ ᱵᱷᱤᱰᱤᱭᱳ ᱵᱮᱱᱟᱣ ᱠᱟᱛᱮ ᱡᱚᱛᱚ ᱦᱚᱲ ᱜᱮᱠᱚ ᱪᱷᱩᱴᱟᱹᱣ ᱟᱠᱟᱱᱟ᱾ ᱵᱤᱥᱮᱥ ᱠᱟᱨᱛᱮ ᱥᱟᱱᱛᱟᱲᱤ ᱤᱭᱩᱴᱤᱭᱩᱵᱟᱨ ᱡᱟᱦᱟᱸ ᱢᱮᱱᱟᱜ ᱠᱚᱣᱟ, ᱵᱤᱥᱮᱥ ᱠᱟᱨᱛᱮ ᱱᱩᱠᱩ ᱨᱳᱥᱴᱤᱝ ᱵᱟᱞᱟ ᱠᱚ, ᱱᱩᱠᱩ ᱠᱚ ᱵᱤᱥᱮᱥ ᱠᱟᱛᱮ ᱠᱚ ᱪᱷᱩᱴᱟᱹᱣ ᱟᱠᱟᱱᱟ ᱡᱮ ᱞᱚᱵᱚ ᱦᱟᱸᱥᱫᱟ ᱢᱤᱫᱴᱮᱱ ᱟᱥᱟᱢᱤ ᱠᱟᱱᱟᱭ, ᱵᱟᱹᱲᱤᱡ ᱦᱚᱲ ᱠᱟᱱᱟᱭ, ᱱᱟᱱᱟᱱ ᱯᱨᱚᱠᱟᱨ ᱡᱟᱦᱟᱸ ᱢᱮᱱᱟᱜ ᱜᱟᱱᱚᱜ ᱵᱟᱝ ᱜᱟᱱᱚᱜ ᱵᱷᱤᱛᱨᱤ ᱵᱟᱦᱮᱨ ᱱᱚᱝᱠᱟᱱᱟᱜ ᱠᱟᱛᱷᱟ ᱠᱚ, ᱟᱹᱲᱟᱹ ᱠᱚᱠᱚ ᱞᱟᱜᱟᱣ ᱮᱫᱟ ᱟᱨ ᱯᱮᱨᱮᱡ ᱟᱠᱟᱫ ᱠᱚ, ᱱᱚᱣᱟ ᱚᱱᱠᱟᱱᱟᱜ ᱵᱷᱤᱰᱤᱭᱳ ᱠᱚ ᱵᱮᱱᱟᱣ ᱟᱠᱟᱫ ᱟᱨ ᱵᱷᱤᱭᱩᱥ ᱦᱚᱸ ᱰᱷᱮᱨ ᱠᱚ ᱧᱟᱢᱮᱫ ᱠᱟᱱᱟ᱾ ᱢᱮᱱᱠᱷᱟᱱ ᱟᱥᱚᱞ ᱟᱥᱟᱢᱤ ᱚᱠᱟᱨᱮ ᱪᱩᱠᱩ ᱟᱠᱟᱱᱟ, ᱩᱱᱤ ᱫᱚ ᱠᱟᱛᱷᱟ ᱫᱚ ᱚᱠᱚᱭ ᱵᱷᱤᱰᱤᱭᱳ ᱦᱚᱸ ᱵᱟᱝ ᱠᱚ ᱵᱮᱱᱟᱣᱮᱫ ᱠᱟᱱᱟ᱾ ᱤᱧ ᱫᱚ ᱞᱚᱵᱚ ᱦᱟᱸᱥᱫᱟ ᱨᱮᱱ ᱥᱟᱯᱳর্ᱴᱟᱨ ᱦᱚᱸᱧ ᱵᱟᱝ ᱠᱟᱱᱟ, ᱟᱨ ᱥᱚᱞᱚᱢᱤ ᱢᱩᱨᱢᱩ ᱨᱮᱱ ᱥᱟᱯᱳর্ᱴᱟᱨ ᱦᱚᱸᱧ ᱵᱟᱝ ᱠᱟᱱᱟ, ᱨᱟᱠᱮᱥ ᱢᱤᱭᱟ ᱨᱮᱱ ᱥᱮ ᱴᱚᱯᱚ ᱫᱟᱥ ᱨᱮᱱ ᱥᱟᱯᱳর্ᱴᱟᱨ ᱦᱚᱸᱧ ᱵᱟᱝ ᱠᱟᱱᱟ᱾ ᱚᱠᱟᱴᱟᱜ ᱦᱟᱹᱠᱤᱠᱟᱛ ᱠᱟᱱᱟ, ᱥᱟᱹᱨᱤᱭᱟᱜ ᱠᱟᱱᱟ, ᱚᱱᱟ ᱠᱟᱛᱷᱟ ᱜᱮ ᱤᱧ ᱫᱚᱧ ᱥᱟᱞᱟ ᱵᱟᱪᱷᱟᱣ ᱠᱟᱛᱮ ᱩᱰᱩᱠ ᱠᱟᱛᱮ ᱟᱯᱮ ᱥᱟᱢᱟᱝ ᱨᱮ ᱥᱚᱫᱚᱨᱤᱧ ᱠᱩᱨᱩᱢᱩᱴᱩ ᱟᱠᱟᱫᱼᱟ᱾ ᱛᱤᱦᱤᱧ ᱱᱩᱭ ᱪᱷᱟᱹᱛᱤᱠ ᱠᱚᱲᱟ, ᱫᱤᱠᱩ ᱠᱚᱲᱟ ᱡᱩᱫᱤ ᱱᱚᱰᱮ ᱵᱟᱭ ᱛᱟᱦᱮᱸ ᱠᱚᱜ ᱠᱷᱟᱡ, ᱛᱟᱦᱚᱞᱮ ᱛᱤᱦᱤᱧ ᱥᱚᱞᱚᱢᱤ ᱢᱩᱨᱢᱩ ᱵᱟᱭ ᱜᱚᱡ ᱠᱚᱜᱼᱟ᱾ ᱦᱮᱸ, ᱞᱚᱵᱚ ᱦᱟᱸᱥᱫᱟ ᱨᱮᱱ ᱵᱟᱨᱭᱟ ᱵᱟᱹᱦᱩ ᱢᱮᱱᱟᱜ ᱠᱤᱱᱟ, ᱢᱤᱫᱴᱮᱱ ᱠᱩᱲᱤ ᱜᱤᱫᱽᱨᱟᱹ ᱢᱮᱱᱟᱭᱟ᱾ ᱛᱚ ᱚᱱᱟ ᱦᱚᱸ ᱱᱩᱭ ᱠᱩᱲᱤ ᱴᱷᱮᱱ, ᱥᱚᱞᱚᱢᱤ ᱢᱩᱨᱢᱩ ᱴᱷᱮᱱ ᱵᱟᱭ ᱚᱥᱤᱠᱟᱹᱨ ᱟᱠᱟᱫᱼᱟ, ᱚᱱᱟ ᱦᱚᱸᱭ ᱥᱚᱫᱚᱨ ᱟᱠᱟᱫ ᱜᱮᱭᱟ᱾ ᱟᱵᱚ ᱠᱚᱴᱷᱮᱱ ᱵᱟᱭ ᱥᱚᱫᱚᱨ ᱟᱠᱟᱫᱼᱟ, ᱢᱮᱱᱠᱷᱟᱱ ᱩᱱᱤ ᱠᱩᱲᱤ ᱫᱚ ᱥᱚᱞᱚᱢᱤ ᱢᱩᱨᱢᱩ ᱫᱚᱭ ᱵᱟᱲᱟᱭ ᱠᱟᱱ ᱛᱟᱦᱮᱸᱫ ᱜᱮᱭᱟᱭ᱾ ᱮᱱᱛᱮ ᱨᱮᱦᱚᱸ ᱩᱱᱤ ᱥᱩᱭᱥᱟᱭᱤᱰ ᱮᱱᱟᱭ᱾ ᱱᱚᱣᱟ ᱫᱚ ᱟᱹᱰᱤ ᱵᱟᱹᱲᱤᱡ ᱜᱮ ᱦᱩᱭᱱᱟ, ᱵᱟᱝ ᱫᱚᱨᱠᱟᱨ ᱛᱟᱦᱮᱸ ᱠᱟᱱ ᱛᱟᱭᱟ ᱱᱚᱝᱠᱟ᱾ ᱛᱟᱞᱟᱨᱮ ᱱᱩᱭ ᱡᱩᱫᱤ ᱪᱷᱟᱹᱛᱤᱠ ᱠᱚᱲᱟ, ᱫᱤᱠᱩ ᱠᱚᱲᱟ ᱡᱩᱫᱤ ᱵᱟᱭ ᱛᱟᱦᱮᱸ ᱠᱚᱜᱼᱟ ᱦᱩᱱᱟᱹᱝ, ᱛᱟᱦᱚᱞᱮ ᱠᱷᱟᱱ ᱥᱚᱞᱚᱢᱤ ᱢᱩᱨᱢᱩ ᱵᱟᱧᱪᱟᱣ ᱜᱮ ᱛᱟᱦᱮᱸ ᱠᱚᱜᱼᱟ᱾ ᱦᱩᱭ ᱫᱟᱲᱮᱭᱟᱜ ᱠᱟᱱᱟ ᱦᱟᱲᱟᱢ ᱵᱤᱫᱟᱹᱞ ᱨᱮ ᱛᱮᱦᱮᱧ ᱜᱚᱲᱚᱢ ᱜᱤᱫᱽᱨᱟᱹ ᱠᱚᱠᱚ ᱦᱮᱣ ᱵᱟᱲᱟ ᱠᱟᱛᱮ ᱨᱮᱦᱚᱸ ᱛᱮᱦᱮᱧ, ᱢᱟᱱᱮ ᱦᱟᱲᱟᱢ ᱵᱩᱰᱷᱤ ᱵᱚᱭᱮᱥ ᱨᱮ, 60-65 ᱵᱚᱭᱮᱥ ᱨᱮ ᱦᱟᱲᱟᱢ ᱵᱩᱰᱷᱤ ᱠᱚᱣᱟᱜ ᱫᱩᱞᱟᱹᱲ ᱫᱩᱯᱞᱟᱹᱲ ᱦᱩᱭᱩᱜ ᱠᱟᱱᱟ, ᱮᱱᱠᱷᱟᱱ ᱱᱩᱠᱤᱱ ᱫᱚᱠᱤᱱ ᱤᱭᱟᱝ ᱜᱮ, ᱱᱤᱛ ᱦᱚᱸᱠᱤᱱ ᱡᱩᱣᱟᱹᱱ ᱜᱮ ᱢᱮᱱ ᱫᱟᱲᱮᱭᱟᱜᱼᱟ᱾ ᱦᱩᱭ ᱫᱟᱲᱮᱭᱟᱜ ᱠᱟᱱᱟ᱾ ᱛᱮᱦᱮᱧ ᱵᱟᱨᱭᱟ ᱵᱟᱹᱦᱩ ᱢᱮᱱᱟᱜ ᱠᱤᱱ ᱛᱟᱭᱟ, ᱯᱮᱭᱟ ᱦᱚᱸᱭ ᱵᱟᱹᱦᱩ ᱫᱟᱲᱮᱭᱟᱜᱼᱟ, ᱢᱚᱬᱮ ᱜᱚᱴᱟᱝ ᱦᱚᱸᱭ ᱵᱟᱹᱦᱩ ᱫᱟᱲᱮᱭᱟᱜᱼᱟ᱾ ᱯᱮᱭᱟ ᱯᱩᱱᱭᱟ ᱵᱟᱹᱦᱩ ᱛᱟᱞᱟᱨᱮ ᱡᱩᱫᱤ ᱩᱱᱤᱭᱟᱜ ᱵᱟᱹᱲᱤᱡ ᱢᱮᱱᱟᱜᱼᱟ, ᱮᱱᱠᱷᱟᱱ ᱡᱚᱛᱚ ᱦᱚᱲ ᱠᱚ ᱠᱮᱥ ᱟᱠᱚ, ᱠᱳᱨᱴ ᱢᱮᱱᱟᱜᱼᱟ, ᱟᱭᱤᱱ ᱢᱮᱱᱟᱜᱼᱟ, ᱠᱮᱥ ᱟᱠᱚ᱾ ᱟᱨ ᱠᱚ ᱤᱞᱡᱟᱢ ᱠᱚ ᱞᱟᱜᱟᱣᱟ, ᱱᱚᱣᱟ ᱢᱤᱫᱴᱮᱱ ᱟᱭᱤᱱᱤ ᱵᱮᱯᱟᱨ ᱢᱮᱱᱟᱜᱼᱟ᱾ ᱛᱚ ᱱᱚᱝᱠᱟ ᱞᱮᱠᱟᱛᱮᱧ ᱧᱮᱞ ᱠᱮᱫᱟ ᱡᱮ ᱵᱟᱝ, ᱞᱚᱵᱚ ᱦᱟᱸᱥᱫᱟ ᱫᱚ ᱦᱩᱭ ᱫᱟᱲᱮᱭᱟᱜᱼᱟ ᱱᱚᱣᱟ ᱢᱟᱢᱞᱟ ᱨᱮᱫᱚ ᱩᱱᱤ ᱫᱚ ᱵᱟᱧᱪᱟᱣ ᱮ ᱧᱟᱢᱟ ᱟᱨ ᱮ ᱵᱟᱧᱪᱟᱣᱚᱜᱼᱟ᱾ ᱪᱮᱫᱟᱜ ᱥᱮ ᱢᱳ ᱴᱨᱟᱵᱷᱮᱞᱟᱨ ᱡᱟᱦᱟᱸ ᱢᱮᱱᱟᱜ ᱠᱚᱣᱟ 10 ᱢᱤᱞᱤᱭᱚᱱ, 10 ᱞᱟᱠᱷ ᱥᱟᱵᱥᱠᱨᱟᱭᱵᱟᱨ, ᱩᱱᱠᱩ ᱠᱚ ᱦᱚᱲ ᱞᱚᱵᱚ ᱦᱟᱸᱥᱫᱟ ᱵᱟᱧᱪᱟᱣ ᱜᱮᱠᱚ ᱠᱩᱨᱩᱢᱩᱴᱩᱭᱮᱫ ᱠᱟᱱᱟ᱾ ᱩᱱᱠᱩ ᱠᱚ ᱢᱮᱱᱮᱫ ᱠᱟᱱᱟ, ᱪᱮᱫᱟᱜ ᱥᱮ ᱚᱱᱟᱨᱮ ᱫᱤᱠᱩ ᱢᱮᱱᱟᱜ ᱠᱚᱣᱟ ᱢᱳ ᱴᱨᱟᱵᱷᱮᱞᱟᱨ ᱨᱮᱱ ᱯᱷᱮᱢᱮᱞᱤ ᱨᱮ, ᱥᱟᱵᱥᱠᱨᱟᱭᱵᱟᱨ ᱨᱮ, ᱟᱨ ᱠᱚ ᱢᱮᱱᱮᱫ ᱠᱟᱱᱟ ᱞᱚᱵᱚ ᱦᱟᱸᱥᱫᱟ ᱫᱚ ᱩᱲᱤᱥᱥᱟ ᱨᱮᱱ ᱠᱟᱱᱟᱭ, ᱩᱲᱤᱭᱟᱹ ᱠᱟᱱᱟᱭ᱾ ᱟᱨ ᱩᱲᱤᱭᱟᱹ ᱢᱮᱱᱛᱮ ᱥᱟᱱᱛᱟᱲ ᱠᱟᱱ ᱜᱮᱭᱟᱭ, ᱡᱮᱞᱮᱠᱟ ᱟᱵᱚ ᱵᱟᱝᱜᱟᱞ ᱨᱮᱱ ᱵᱟᱝᱜᱟᱞᱤ ᱵᱚᱱ ᱢᱮᱱᱟ, ᱵᱤᱦᱟᱨ ᱨᱮᱱ ᱵᱤᱦᱟᱨᱤ ᱵᱚᱱ ᱢᱮᱱᱟ, ᱚᱱᱠᱟᱜᱮ ᱩᱱᱤ ᱫᱚ ᱩᱲᱤᱭᱟᱹ ᱨᱮᱱ ᱠᱟᱱᱛᱮ, ᱩᱲᱤᱥᱥᱟ ᱨᱮᱱ ᱠᱟᱱᱛᱮ ᱩᱱᱤ ᱫᱚᱠᱚ ᱢᱮᱱᱟ ᱩᱲᱤᱭᱟᱹ ᱠᱟᱱᱟᱭ᱾ ᱩᱲᱤᱭᱟᱹ ᱠᱟᱱᱟᱭ ᱟᱨ ᱵᱟᱨᱤᱯᱟᱫᱟ ᱨᱮᱱ ᱠᱟᱱᱟᱭ, ᱩᱲᱤᱥᱥᱟ ᱨᱮᱱ ᱠᱟᱱᱟᱭ, ᱩᱱᱤ ᱫᱚ ᱵᱟᱧᱪᱟᱣ ᱜᱮ ᱦᱩᱭᱩᱜᱼᱟ᱾ ᱢᱟᱱᱮ ᱫᱤᱠᱩ ᱠᱚᱣᱟᱜ ᱢᱤᱫᱴᱮᱱ ᱜᱩᱱᱟᱹᱱ ᱪᱤᱱᱛᱟᱹ ᱧᱮᱞᱛᱮ, ᱫᱤᱠᱩ ᱠᱚᱣᱟᱜ ᱮᱠᱫᱚᱢ ᱜᱩᱱᱟᱹᱱ ᱪᱤᱱᱛᱟᱹ ᱧᱮᱞᱛᱮ ᱡᱮ ᱩᱲᱤᱥᱥᱟ ᱨᱮᱭᱟᱜ ᱧᱩᱛᱩᱢᱮ ᱞᱟᱦᱟᱣ ᱟᱠᱟᱫᱼᱟ, ᱚᱱᱟ ᱠᱷᱟᱹᱛᱤᱨ ᱛᱮ ᱩᱱᱤ ᱵᱟᱧᱪᱟᱣ ᱦᱩᱭᱩᱜᱼᱟ᱾ ᱟᱵᱚ ᱥᱟᱱᱛᱟᱲ ᱤᱭᱩᱴᱩᱵᱟᱨ ᱠᱚᱲᱟ ᱠᱚ, ᱢᱟᱱᱮ ᱪᱮᱫ ᱮᱢ ᱢᱮᱱᱟ, ᱢᱟᱱᱮ ᱛᱷᱟᱨᱰ ᱠᱞᱟᱥ ᱤᱭᱩᱴᱩᱵᱟᱨ ᱠᱚ ᱪᱮᱫ ᱮᱢ ᱢᱮᱛᱟ ᱠᱚᱣᱟ, ᱢᱟᱱᱮ ᱵᱟᱹᱲᱤᱡ ᱜᱮᱠᱚ ᱢᱮᱱᱟ, ᱢᱚᱡᱽ ᱟᱨ ᱵᱟᱝ ᱠᱚ ᱢᱮᱱᱟ᱾ ᱛᱚ ᱥᱟᱹᱨᱤᱜᱟᱱ ᱠᱟᱛᱷᱟ ᱱᱤᱱᱟᱹᱜ ᱜᱤᱧ ᱥᱚᱫᱚᱨ ᱠᱮᱫᱟ ᱟᱯᱮ ᱠᱚ ᱥᱟᱢᱟᱝ ᱨᱮ᱾ ᱦᱮᱸ, ᱛᱚ ᱡᱟᱭᱦᱳᱠ, ᱠᱩᱲᱤ ᱜᱤᱫᱽᱨᱟᱹ ᱠᱚ ᱱᱚᱣᱟ ᱥᱚᱛᱚᱨᱠᱚ ᱛᱟᱦᱮᱱᱚᱜ ᱫᱚᱨᱠᱟᱨᱟ᱾ ᱟᱨ ᱥᱟᱞᱚᱢᱤ ᱢᱩᱨᱢᱩ ᱞᱮᱠᱟ ᱡᱟᱦᱟᱸᱭ ᱟᱞᱚᱯᱮ ᱠᱟᱹᱢᱤ᱾ ᱟᱨ ᱱᱚᱝᱠᱟ ᱠᱩᱲᱤ ᱜᱤᱫᱽᱨᱟᱹ ᱠᱚᱦᱚᱸ ᱢᱤᱫᱴᱮᱱ ᱠᱚᱲᱟ ᱱᱤᱭᱮ ᱜᱮ ᱛᱟᱦᱮᱱᱚᱜ ᱛᱟᱵᱚᱱ ᱯᱮ, ᱵᱟᱨᱭᱟ ᱯᱮᱭᱟ ᱠᱚᱲᱟ ᱜᱤᱫᱽᱨᱟᱹ ᱱᱤᱭᱮ ᱫᱚ ᱟᱞᱚᱯᱮ ᱛᱟᱦᱮᱱᱚᱜ ᱛᱟᱵᱚᱱ, ᱱᱤᱭᱟᱹ ᱜᱮ ᱤᱧ ᱢᱮᱱᱮᱫ ᱠᱟᱱᱟ᱾ ᱟᱨ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ, ᱱᱟᱣᱟ ᱜᱮ ᱠᱷᱟᱱ ᱯᱮ ᱥᱟᱵᱥᱠᱨᱟᱭᱤᱵ ᱯᱮ, ᱞᱟᱭᱤᱠ ᱯᱮ, ᱟᱨ ᱱᱚᱝᱠᱟ ᱜᱮ ᱟᱨ ᱵᱚᱱ ᱧᱟᱯᱟᱢᱟ᱾